ᱛᱚ ᱡᱚᱦᱟᱨ ᱜᱟᱛᱮ ᱠᱚ, ᱟᱨ ᱢᱤᱫᱴᱟᱝ ᱱᱤᱛᱚᱜ ᱜᱮ ᱱᱟᱣᱟ ᱵᱷᱤᱰᱤᱭᱳ ᱥᱟᱹᱜᱩᱱ ᱫᱟᱨᱟᱢ᱾ ᱛᱚ ᱛᱤᱦᱤᱧ ᱫᱚ ᱟᱞᱮ ᱟᱹᱛᱩ ᱨᱮᱭᱟᱜ ᱢᱤᱫᱴᱟᱝ ᱡᱤᱱᱤᱥ ᱤᱧ ᱯᱨᱚᱢᱳᱴᱟ᱾ ᱛᱚ ᱟᱨ ᱟᱯᱮ ᱟᱰᱮ ᱯᱟᱥᱮ ᱠᱚᱨᱮ ᱠᱚᱯᱮ ᱧᱮᱞ ᱠᱷᱟᱱ, ᱵᱤᱥᱮᱥ ᱠᱚᱨᱮ ᱛᱚ ᱨᱮᱸᱜᱮᱡ ᱚᱨᱮᱡ ᱠᱤᱥᱟᱹᱬ ᱠᱚ ᱥᱮ ᱡᱟᱦᱟᱸᱭ ᱵᱤᱡᱽᱱᱮᱥ ᱠᱚ ᱠᱚᱨᱟᱣ, ᱤᱧ ᱥᱟᱯᱳᱨᱴ ᱠᱚ ᱜᱮᱭᱟ᱾ ᱟᱫᱚ ᱱᱚᱝᱠᱟ ᱜᱮ ᱢᱤᱫ ᱦᱚᱲ ᱟᱞᱮ ᱟᱹᱛᱩ ᱨᱮᱱ ᱩᱫᱽᱫᱳᱜᱽ ᱮ ᱦᱟᱛᱟᱣ ᱠᱟᱜᱼᱟ, ᱨᱟᱭᱤᱥ ᱢᱤᱞ ᱫᱚ ᱵᱟᱝ ᱠᱟᱱᱟ, ᱚᱱᱟ ᱫᱚ ᱛᱟᱵᱮᱱ ᱢᱤᱞ ᱮ ᱠᱷᱩᱞᱟᱹᱣ ᱠᱟᱜᱼᱟ᱾ ᱟᱞᱮ ᱞᱚᱠᱠᱷᱚᱱ ᱥᱚᱨᱮᱱ ᱠᱚ ᱢᱮᱛᱟᱭᱟ᱾ ᱛᱚ ᱩᱱᱤ ᱦᱚᱸ ᱯᱟᱲᱦᱟᱣ ᱠᱟᱱᱟᱭ, ᱛᱚ ᱪᱟᱹᱠᱨᱤ ᱵᱟᱹᱠᱨᱤ ᱵᱟᱝ ᱦᱩᱭ ᱞᱮᱱᱛᱮ, ᱛᱚ ᱡᱟᱦᱟᱱᱟᱜ ᱮ ᱤᱱᱠᱟᱢ ᱠᱟᱛᱮ ᱛᱚ ᱡᱚᱢ ᱦᱩᱭᱩᱜᱼᱟ᱾ ᱛᱚ ᱚᱱᱟ ᱤᱧᱮ ᱢᱤᱛᱟᱹᱧ ᱠᱟᱱᱟ ᱡᱮ ᱟᱢ ᱨᱮᱱ ᱢᱟ ᱟᱭᱢᱟ ᱰᱷᱮᱨ ᱯᱷᱚᱞᱳᱣᱟᱨ ᱢᱮᱱᱟᱜ ᱠᱚ, ᱟᱥᱮ ᱯᱟᱥᱮ ᱨᱮᱱ ᱫᱤᱠᱩ ᱢᱩᱥᱞᱟᱹ ᱦᱚᱲ, ᱛᱟᱨᱯᱚᱨᱮ ᱡᱚᱛᱚ ᱠᱚ ᱧᱮᱞᱟ, ᱟᱰᱮ ᱯᱟᱥᱮ ᱠᱚ ᱧᱮᱞ ᱛᱟᱵᱚᱱᱟ᱾ ᱵᱤᱥᱮᱥ ᱠᱚᱨᱮᱧ ᱢᱮᱛᱟ ᱯᱮᱭᱟ, ᱦᱚᱲ ᱜᱤᱫᱽᱨᱟᱹ ᱠᱟᱱᱟᱭ, ᱡᱟᱦᱟᱸ ᱠᱚᱨᱮ ᱤᱫᱤ ᱵᱟᱝ ᱠᱟᱛᱮ ᱱᱚᱰᱮ ᱜᱮᱯᱮ ᱟᱹᱜᱩᱭ ᱛᱟᱵᱚᱱᱟ ᱟᱨ ᱛᱟᱵᱮᱱ ᱯᱮ ᱦᱩᱲᱩᱝ ᱦᱚᱪᱚᱭᱟ᱾ ᱛᱚ ᱴᱷᱤᱠ ᱜᱮᱭᱟ, ᱫᱮᱞᱟ ᱤᱧᱟᱹᱜ ᱛᱟᱵᱮᱱ ᱢᱤᱞ ᱤᱧ ᱧᱮᱞ ᱦᱚᱪᱚ ᱠᱚᱵᱚᱱ ᱞᱟᱹᱜᱤᱫ, ᱟᱨ ᱚᱠᱚᱭᱴᱟᱜ ᱠᱟᱱᱟᱭ ᱟᱨ ᱚᱠᱚᱭ ᱠᱚ ᱠᱟᱹᱢᱤᱭᱮᱫ ᱛᱮ ᱟᱨ ᱪᱮᱫ ᱞᱮᱠᱟ ᱢᱤᱞ ᱠᱟᱱ ᱛᱟᱭᱟ, ᱴᱷᱤᱠ ᱜᱮᱭᱟ᱾ ᱟᱨ ᱨᱤᱠᱩᱭᱮᱥᱴ ᱛᱟᱦᱮᱱ ᱠᱟᱱᱟ, ᱯᱮ ᱪᱟᱞᱟᱜᱼᱟ ᱚᱸᱰᱮ, ᱴᱷᱤᱠ ᱜᱮᱭᱟ᱾ ᱫᱮᱞᱟ ᱤᱧ ᱦᱚᱧ ᱢᱚᱸᱰᱷᱟ ᱞᱮᱱ᱾ ᱱᱚᱣᱟ ᱫᱚ ᱟᱞᱮ ᱟᱹᱛᱩ ᱨᱮᱭᱟᱜ ᱢᱤᱞ ᱠᱟᱱᱟ᱾ ᱟᱨ ᱱᱚᱜᱼᱚᱭ ᱛᱟᱵᱮᱱ ᱱᱚᱰᱮ ᱦᱩᱲᱩ ᱠᱚ ᱞᱟᱭᱤᱱ ᱮᱫᱟ᱾ ᱤᱥᱠᱮ ᱵᱟᱫ ᱫᱟᱜ ᱡᱟᱣᱨᱟᱜ ᱠᱟᱱᱟ ᱱᱚᱰᱮ ᱫᱚ ᱵᱚᱞᱮ᱾ ᱟᱨ ᱱᱤᱭᱟᱹ ᱠᱟᱹᱴᱩᱵ ᱤᱭᱟᱹ ᱨᱮᱫᱚ ᱠᱚ ᱥᱚᱝ ᱮᱫᱟ᱾ ᱟᱨ ᱱᱚᱜᱼᱚᱭ ᱛᱤᱱᱟᱹᱜ ᱛᱟᱯᱢᱟᱛᱨᱟ ᱯᱮ ᱧᱮᱞᱮᱫ ᱠᱟᱱᱟ, ᱚᱱᱟ ᱫᱚ ᱟᱛᱟᱜ ᱠᱟᱱᱟ ᱠᱮᱵᱚᱞ᱾ ᱟᱨ ᱯᱤᱴᱷᱟᱹ ᱟᱨ ᱱᱚᱜᱼᱚᱭ ᱢᱤᱫᱴᱮᱱ ᱱᱤᱭᱟᱹ ᱠᱚ ᱪᱤᱠᱟᱹ ᱠᱟᱫᱟ? ᱱᱚᱜᱼᱚᱭ ᱠᱚ ᱪᱟᱞᱟᱜ ᱠᱟᱱᱟ᱾ ᱛᱟᱵᱮᱱ᱾ ᱛᱟᱵᱮᱱ᱾ ᱯᱷᱟᱭᱱᱟᱞᱤ ᱛᱟᱵᱮᱱ ᱢᱤᱞ ᱤᱧ ᱦᱮᱡ ᱟᱠᱟᱱᱟ᱾ ᱱᱚᱣᱟ ᱫᱚ ᱟᱞᱮ ᱟᱹᱛᱩ ᱨᱮᱭᱟᱜ ᱠᱟᱱᱟ, ᱵᱚᱞᱛᱮ ᱜᱮᱞᱮ ᱟᱞᱮ ᱠᱚᱨᱮᱱᱟᱜ ᱠᱟᱱ ᱜᱮᱭᱟ᱾ ᱱᱚᱜᱼᱚᱭ ᱟᱹᱪᱩᱨᱚᱜ ᱠᱟᱱᱟ, ᱨᱮᱭᱟᱲᱚᱜ ᱠᱟᱱᱟ ᱟᱨᱠᱤ᱾ ᱨᱚᱲ ᱵᱟᱝ ᱵᱩᱡᱷᱟᱹᱜ ᱠᱟᱱᱟ, ᱯᱚᱨᱮ ᱛᱮ ᱦᱟᱸᱜ ᱤᱧ ᱨᱚᱲᱟ᱾ ᱦᱟᱱᱟ ᱟᱲᱮ ᱫᱚ ᱚᱱᱟ ᱰᱟᱹᱝᱨᱤ ᱟᱹᱪᱩᱨᱚᱜ ᱠᱟᱱᱟ, ᱴᱷᱤᱠ ᱜᱮᱭᱟ᱾ ᱩᱥᱠᱮ ᱵᱟᱫ ᱚᱸᱰᱮ ᱫᱚᱠᱚ ᱴᱷᱮᱠᱟᱣᱟᱜ ᱠᱟᱱᱟ᱾ ᱟᱨ ᱦᱚᱲ ᱫᱚ ᱱᱚᱣᱟ ᱟᱲᱮ ᱜᱮᱠᱚ ᱟᱛᱟᱝ ᱮᱫᱟ, ᱵᱩᱡᱷᱟᱹᱣ᱾ ᱟᱨ ᱡᱟᱦᱟᱸᱭ ᱞᱳᱠᱟᱞ ᱠᱷᱚᱱ ᱯᱮ ᱧᱮᱞᱮᱫ ᱛᱟᱵᱚᱱᱟ, ᱦᱮᱸ, ᱟᱰᱮ ᱯᱟᱥᱮ ᱨᱮᱱ, ᱛᱚ ᱩᱱᱠᱩᱧ ᱢᱮᱛᱟ ᱯᱮᱭᱟ, ᱦᱮᱡ ᱫᱟᱲᱮᱭᱟᱜᱼᱟ ᱯᱮ ᱱᱚᱰᱮ, ᱴᱷᱤᱠ ᱜᱮᱭᱟ? ᱚᱱᱟᱨ ᱥᱟᱞᱟᱜ ᱧᱟᱯᱟᱢ ᱦᱚᱪᱚ ᱯᱮᱭᱟ ᱠᱚ᱾ ᱛᱤᱦᱤᱧ ᱡᱮ ᱱᱚᱰᱮᱱᱤᱡ ᱚᱱᱟᱨ ᱚᱠᱚᱭ ᱠᱟᱱᱟᱭ, ᱩᱱᱤ ᱴᱷᱮᱱ ᱤᱧ ᱦᱮᱡ ᱟᱠᱟᱱᱟ, ᱛᱚ ᱟᱞᱮ ᱟᱹᱛᱩ ᱨᱮᱱ ᱠᱟᱱ ᱜᱮᱭᱟᱭ᱾ ᱵᱟᱢᱵᱳᱞ ᱟᱰᱮ ᱯᱟᱥᱮ, ᱱᱟᱠᱳᱞ ᱥᱮ ᱟᱵᱚ ᱱᱚᱣᱟ ᱟᱞᱛᱟᱯᱩᱨ ᱵᱷᱤᱱᱤᱭᱟᱹᱞ ᱥᱮ ᱱᱚᱣᱟ ᱮᱞᱟᱠᱟ ᱨᱮ ᱡᱟᱦᱟᱸᱭ ᱠᱚᱯᱮ ᱧᱮᱞᱮᱫ ᱛᱟᱵᱚᱱᱟ, ᱛᱚ ᱱᱟᱣᱟ, ᱢᱟᱱᱮ ᱱᱟᱣᱟ ᱢᱤᱞ ᱠᱟᱱᱟ, ᱛᱚ ᱵᱟᱰᱟᱭᱟᱯᱮ ᱥᱮ ᱵᱟᱝ ᱟᱞᱮ ᱴᱷᱮᱱ ᱱᱚᱰᱮ ᱵᱟᱞᱮᱭᱟ ᱨᱮ ᱟᱨᱠᱤ᱾ ᱟᱨ ᱚᱱᱟ ᱱᱚᱰᱮᱱᱤᱡ ᱚᱱᱟᱨ ᱫᱚ ᱱᱩᱭ ᱠᱟᱱ ᱜᱮᱭᱟ᱾ ᱟᱨ ᱛᱤᱱᱟᱹᱜ ᱫᱤᱱ ᱠᱷᱚᱱ ᱢᱟᱱᱮ ᱥᱴᱟᱨᱴ ᱟᱠᱟᱫ ᱟᱨ ᱪᱮᱫ ᱪᱮᱫ ᱠᱚ ᱱᱚᱰᱮ ᱠᱚᱨᱟᱣ ᱮᱫᱟ, ᱟᱭᱟᱜ ᱢᱚᱪᱟ ᱛᱮᱵᱚᱱ ᱟᱹᱜᱩᱭᱟ᱾ ᱟᱢᱟᱜ ᱧᱩᱛᱩᱢ ᱞᱟᱹᱭ ᱛᱟᱢ ᱵᱚᱭᱦᱟ᱾ ᱧᱩᱛᱩᱢ ᱞᱚᱠᱠᱷᱚᱱ ᱥᱚᱨᱮᱱ᱾ ᱦᱮᱸ᱾ ᱛᱚ ᱱᱚᱣᱟ ᱫᱚ ᱪᱮᱫ ᱮᱢ ᱠᱷᱩᱞᱟᱹᱣ ᱠᱟᱜᱼᱟ? ᱟᱞᱮ ᱢᱟ ᱵᱟᱞᱮ ᱞᱟᱹᱭ ᱨᱟᱠᱟᱵ ᱫᱟᱲᱮᱭᱟᱜ᱾ ᱱᱤᱭᱟᱹ ᱫᱚ ᱚᱱᱟ ᱛᱟᱵᱮᱱ ᱢᱤᱞ ᱠᱟᱱᱟ, ᱱᱟᱣᱟ ᱜᱤᱧ ᱵᱮᱨᱮᱫ ᱠᱟᱫᱟ ᱱᱤᱭᱟᱹ ᱵᱟᱨ ᱜᱮ᱾ ᱦᱩᱭᱱᱟ 10 ᱫᱤᱱ ᱜᱟᱱ ᱥᱴᱟᱨᱴ᱾ 10 ᱫᱤᱱ ᱜᱟᱱ ᱥᱴᱟᱨᱴ᱾ ᱛᱚ ᱛᱟᱦᱞᱮ ᱢᱟᱱᱮ ᱛᱟᱵᱮᱱ ᱢᱚᱡᱽ ᱜᱮ ᱩᱰᱩᱠᱚᱜ ᱠᱟᱱᱟ? ᱦᱮᱸ, ᱛᱟᱵᱮᱱ ᱫᱚ ᱟᱠᱚ ᱠᱚ, ᱚᱠᱚᱭ ᱠᱚ ᱟᱹᱜᱩᱭᱮᱫ ᱠᱟᱱ ᱩᱱᱠᱩ ᱠᱚ ᱞᱟᱹᱭᱫᱟ ᱡᱮ ᱟᱹᱰᱤ ᱢᱚᱡᱽ ᱜᱮ ᱦᱩᱭᱩᱜ ᱠᱟᱱᱟ᱾ ᱤᱧ ᱫᱚ ᱵᱟᱹᱧ ᱞᱟᱹᱭ ᱫᱟᱲᱮᱭᱟᱜ ᱠᱟᱱᱟ ᱢᱚᱡᱚᱜ ᱠᱟᱱᱟ ᱥᱮ ᱵᱟᱹᱲᱤᱡᱚᱜ ᱠᱟᱱᱟ, ᱩᱱᱠᱩ ᱠᱚ ᱞᱟᱹᱭᱫᱟ ᱡᱮ ᱢᱚᱡᱽ ᱜᱮ ᱦᱩᱭᱩᱜ ᱠᱟᱱᱟ᱾ ᱯᱟᱵᱽᱞᱤᱠ ᱡᱟᱦᱟᱸᱭ ᱠᱚ ᱦᱤᱡᱩᱜ ᱠᱟᱱᱟ ᱟᱨᱠᱤ, ᱦᱮᱸ, ᱟᱨᱠᱤ ᱚᱠᱚᱭ ᱠᱚ ᱛᱟᱵᱮᱱ ᱨᱤᱫ ᱠᱚ ᱟᱹᱜᱩᱭᱮᱫᱟ ᱩᱱᱠᱩ ᱠᱚ ᱧᱮᱞ ᱮᱫᱟ, ᱩᱱᱠᱩ ᱠᱚ ᱢᱮᱱᱫᱟ ᱡᱮ ᱢᱚᱡᱽ ᱜᱮ ᱦᱩᱭᱩᱜ ᱠᱟᱱᱟ᱾ তো আমাদের আশেপাশে যেনারা ভাইরা আছেন, মুসলিম ভাই বা অন্য কাস্টের, ওদের জন্য বলি, যা বালিয়া মোড়ে, বালিয়া মোড় থেকে একটু ভিতরে, জাকির ড্যাম বলতে গেলে, হ্যাঁ, জাকির ড্যামের পাশে। তো আমাদের লক্ষণবাবু এখানে একটা, কী বলে, চূড়া মিল। তো আসবেন আর দেখে যাবেন, যদি ভালো লাগে তাহলে এখান থেকে কুটে নিয়ে যাবেন। তারপরে এখানে অনেকগুলা প্রচুর লাইনে আছে। তো ভাইটার নাম আপনার বলুন একবার, আরেকবার বলুন তো। যারা সান্তালিতে বুঝলো ওরা তো, যারা বাংলা বুঝে না, মানে ইয়ে বুঝে না সান্তালি, ওদের জন্য একটা মেসেজ দিন। আমার নাম হচ্ছে লক্ষণ সরেন। তো এখানে যে এই জিনিস কতদিন ধরে করছেন এটা? এই 10 দিন হলো। 10 দিন হলো। করা। তো পাবলিকের রিয়াকশন কেমন? পাবলিকের রিয়াকশন বলতে, পাবলিকে বলছে এখানে মানে ভালো হচ্ছে চূড়া। অন্য জায়গায় গিয়ে যাচ্ছে, বলছে এখান থেকে সব থেকে বেটার চূড়া লাগছে। তো আপনার মোটামুটি ইনভেস্ট কত হয়েছে এখানে? আইডিয়া, মানে ইনভেস্ট করো কত? আর আপনার এই কাজ করতে কয়জন এখানে? কয়জন? ওই এখানে আমি মিলে তিনজন, আর কোনোদিন চারজনও থাকি আমি, খুব যদি ভিড় হয়। হ্যাঁ। তো মানে যে হিসাবে মাল আসবে ওই হিসাবে মানুষ নাকি? হ্যাঁ, হ্যাঁ। তো ঠিক আছে, আমাদের আশেপাশে বিলাসপুরে যারা লোকালে আমার সাবস্ক্রাইবার ফলোয়ার আছে, আপনারা আসতে পারেন, আপনাদের চূড়া কুড়াতে পারেন আর চেক করতে পারেন। ভালো লাগলে আবার দুবার আসবেন। তো ঠিক আছে, এখনকার ভিডিও এখানেই, আজকে এতটুকুই।